ᱚᱱᱟ ᱱᱚᱢᱵᱚᱨ ᱛᱮ ᱤᱧᱮ ᱫᱷᱟᱢᱠᱟᱣ ᱞᱤᱫᱤᱧᱟ, ᱱᱚᱜᱼᱚᱭ ᱥᱠᱨᱤᱱ ᱯᱮ ᱧᱮᱞᱮᱫ ᱠᱟᱱ, ᱱᱚᱜᱼᱚ ᱱᱚᱣᱟ ᱛᱮ ᱯᱷᱳᱱ ᱠᱟᱛᱮ ᱤᱧᱮ ᱫᱷᱟᱢᱠᱟᱣ ᱞᱤᱫᱤᱧᱟ ᱟᱨ ᱤᱧ ᱢᱟᱜ ᱜᱚᱡᱤᱧ ᱨᱮᱭᱟᱜ ᱮ ᱪᱮᱞᱮᱧᱡᱽ ᱫᱟ, ᱢᱮᱱᱛᱮ ᱠᱤ ᱟᱢ ᱯᱷᱤᱨ ᱵᱤᱞᱟᱥᱤ ᱴᱩᱰᱩ ᱞᱟᱹᱜᱤᱫ ᱟᱢ ᱵᱷᱤᱰᱤᱭᱳᱢ ᱟᱹᱜᱩ ᱠᱮᱫ, ᱛᱚᱵᱮ ᱤᱧ ᱟᱢᱟᱜ ᱡᱮᱞᱟ ᱨᱮ ᱪᱟᱞᱟᱣ ᱠᱟᱛᱮ ᱤᱧ ᱟᱢᱤᱧ ᱢᱟᱜ ᱜᱚᱡ ᱢᱮᱭᱟ᱾ ᱢᱟᱲᱟᱝ ᱨᱮ ᱥᱮᱫ ᱠᱷᱚᱱ ᱥᱟᱱᱟᱢ ᱠᱚ ᱫᱩᱞᱟᱹᱲ ᱡᱚᱦᱟᱨ, ᱟᱨ ᱱᱚᱣᱟ ᱭᱮᱦᱳᱣᱟ ᱥᱟᱞᱚᱢ ᱤᱭᱩᱴᱩᱵᱽ ᱪᱮᱱᱮᱞ ᱨᱮ ᱥᱟᱱᱟᱢ ᱠᱚ ᱟᱹᱰᱤ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱵᱚᱱ ᱠᱟᱱᱟ᱾ ᱛᱚᱵᱮ ᱱᱚᱜᱼᱚᱭ ᱱᱚᱰᱮ ᱵᱚᱱ ᱧᱮᱞ ᱠᱮᱫ, ᱱᱚᱣᱟ ᱫᱚ ᱜᱳ ᱵᱟᱭ 2 ᱟᱨ ᱨᱚᱵᱤᱞᱟᱞ ᱦᱟᱸᱥᱫᱟ ᱟᱜ ᱛᱟᱞᱟᱨᱮ ᱚᱠᱟᱴᱟᱜ ᱫᱚ ᱯᱷᱳᱱ ᱛᱮ ᱡᱷᱚᱜᱽᱲᱟ ᱦᱩᱭᱮᱱ ᱥᱮ ᱛᱚᱨᱠᱚ ᱵᱤᱛᱚᱨᱠᱚ ᱦᱩᱭᱮᱱ, ᱚᱱᱟ ᱨᱮᱭᱟᱜ ᱠᱟᱱᱟ᱾ ᱟᱨ ᱱᱚᱣᱟ ᱨᱮᱫᱚ ᱜᱳ ᱵᱟᱭ 2 ᱫᱷᱚᱢᱠᱟᱣ ᱦᱚᱪᱚᱜ ᱠᱟᱱᱟ ᱵᱚᱞᱮ, ᱥᱮ ᱱᱚᱣᱟ ᱤᱫᱤ ᱜᱮ ᱫᱷᱚᱢᱠᱟᱣ ᱦᱚᱪᱚᱜ ᱠᱟᱱᱟ ᱵᱚᱞᱮ, ᱩᱱᱤ ᱫᱚ ᱵᱤᱞᱟᱥᱤᱱᱤ ᱴᱩᱰᱩᱣᱟᱜ ᱚᱠᱟᱴᱟᱜ ᱫᱚ ᱵᱷᱤᱰᱤᱭᱳᱭ ᱵᱮᱱᱟᱣ ᱞᱟᱜᱼᱟ, ᱨᱤᱯᱞᱟᱭ ᱥᱤᱥᱴᱮᱢᱮ ᱵᱮᱱᱟᱣ ᱞᱟᱜᱼᱟ᱾ ᱛᱚ ᱚᱱᱟ ᱠᱷᱟᱹᱛᱤᱨ ᱛᱮ ᱨᱚᱵᱤᱞᱟᱞ ᱦᱟᱸᱥᱫᱟ ᱫᱚ ᱜᱳ ᱵᱟᱭ 2 ᱯᱷᱳᱱ ᱠᱟᱛᱮ ᱱᱚᱝᱠᱟ ᱫᱷᱚᱢᱠᱟᱣ ᱮ ᱮᱢᱟᱭ ᱠᱟᱱᱟ ᱵᱚᱞᱮ, ᱢᱟᱜ ᱜᱚᱡ ᱢᱤᱭᱟᱹᱧ ᱥᱮ ᱪᱟᱞᱟᱣ ᱠᱟᱛᱮ ᱤᱧ ᱢᱟᱜ ᱜᱚᱡ ᱢᱮᱭᱟ, ᱚᱱᱠᱟᱱᱟᱜ ᱫᱷᱚᱢᱠᱟᱣ ᱮ ᱮᱢᱟᱭ ᱠᱟᱱᱟ᱾ ᱟᱫᱚ ᱫᱮᱞᱟ ᱛᱷᱚᱲᱟ ᱜᱟᱱ ᱚᱱᱟᱴᱟᱜ ᱜᱮ ᱦᱟᱸᱜ ᱨᱮᱠᱚᱨᱰ ᱛᱷᱚᱲᱟ ᱜᱟᱱ ᱵᱚᱱ ᱟᱸᱡᱚᱢ ᱠᱟᱜ ᱞᱮᱜᱮ᱾ ᱢᱟᱭᱟᱝ ᱵᱟᱝ ᱞᱚᱞᱚᱜ ᱛᱟᱞᱮᱭᱟ ᱟᱞᱮ ᱦᱚᱸ, ᱟᱯᱮ ᱞᱮᱠᱟᱱ ᱦᱚᱲ ᱠᱷᱟᱹᱛᱤᱨ ᱛᱮ ᱥᱟᱞᱟ ᱢᱟᱜ ᱜᱚᱡ ᱪᱟᱵᱟ ᱯᱮᱭᱟᱞᱮ ᱟᱯᱮ᱾ ᱟᱞᱮ ᱡᱟᱦᱟᱸ ᱛᱤᱱᱟᱹᱜ ᱚᱞᱪᱤᱠᱤ ᱥᱟᱯᱳᱨᱴᱟᱨ ᱞᱮ ᱩᱰᱩᱠ ᱞᱮᱱᱠᱷᱟᱡ ᱵᱟᱝ ᱥᱮ, ᱟᱯᱮᱭᱟᱜ ᱵᱷᱤᱰᱤᱭᱳ ᱛᱚ ᱵᱷᱤᱰᱤᱭᱳ, ᱥᱟᱞᱟ ᱟᱯᱮᱭᱟᱜ ᱪᱮᱱᱮᱞ ᱞᱮ ᱰᱤᱞᱤᱴ ᱪᱟᱵᱟ ᱦᱚᱪᱚᱭ ᱛᱟᱯᱮᱭᱟ᱾ ᱪᱮᱫ ᱯᱮ ᱢᱚᱱᱮᱭᱮᱫᱟ ᱵᱚᱞᱮ? ᱟᱨ ᱡᱟᱦᱟᱸ ᱛᱤᱱᱟᱹᱜ ᱮᱢ ᱦᱩᱫᱤᱥ ᱫᱟ ᱥᱮ ᱱᱩᱠᱩ ᱠᱚ ᱨᱳᱥᱴ ᱠᱟᱛᱮ ᱡᱟᱦᱟᱸ ᱛᱤᱱᱟᱹᱜ ᱚᱞᱪᱤᱠᱤ ᱥᱟᱯᱳᱨᱴᱟᱨ, ᱱᱚᱣᱟ ᱠᱚᱫᱚ ᱦᱤᱲᱤᱧ ᱢᱮ, ᱵᱩᱡᱷᱟᱹᱣ ᱫᱟᱢ ᱥᱮ? ᱡᱟᱦᱟᱸ ᱛᱤᱱᱟᱹᱜ ᱚᱱᱟ ᱠᱚ ᱠᱟᱱ ᱛᱟᱢᱟ, ᱚᱱᱟ ᱴᱮᱸᱜᱚᱡ ᱛᱮ ᱨᱟᱯᱟᱜ ᱠᱟᱛᱮ ᱞᱮ ᱯᱚᱠᱚᱲᱤ ᱞᱮ ᱵᱮᱱᱟᱣ ᱛᱟᱢᱟ, ᱵᱩᱡᱷᱟᱹᱣ ᱫᱟᱢ? ᱟᱪᱪᱷᱟ, ᱪᱚᱞᱚ, ᱦᱳᱭ᱾ ᱚᱱᱠᱟᱱᱟᱜ ᱵᱷᱤᱰᱤᱭᱳ ᱡᱩᱫᱤ ᱫᱚᱵᱟᱨᱟᱢ ᱵᱮᱱᱟᱣ ᱠᱮᱫᱟ ᱵᱟᱝ ᱥᱮ, ᱛᱚᱵᱮ ᱦᱩᱫᱤᱥ ᱢᱮ, ᱜᱟᱯᱟ ᱫᱤᱱ ᱟᱢ ᱡᱤᱣᱮᱫ ᱵᱟᱢ ᱛᱟᱦᱮᱱᱟ᱾ ᱛᱚᱵᱮ ᱱᱤᱛᱚᱜ ᱦᱚᱸ ᱡᱟᱦᱟᱸ ᱵᱚᱱ ᱟᱸᱡᱚᱢ ᱠᱮᱫᱟ, ᱟᱹᱰᱤ ᱛᱟᱜᱽᱲᱟ ᱟᱨ ᱟᱹᱰᱤ ᱛᱟᱜᱽᱲᱟᱭ ᱨᱚᱲ ᱠᱮᱫᱟ, ᱡᱟᱦᱟᱸᱭ ᱫᱚ ᱨᱚᱵᱤᱞᱟᱞ ᱦᱟᱸᱥᱫᱟ᱾ ᱛᱚ ᱱᱚᱣᱟ ᱠᱚᱫᱚ ᱟᱵᱚ ᱧᱮᱞ ᱡᱩᱛ ᱡᱟᱹᱨᱩᱲ ᱛᱟᱵᱚᱱᱟ, ᱟᱨ ᱱᱚᱣᱟ ᱠᱚ ᱵᱤᱥᱚᱭ ᱛᱮ ᱛᱷᱚᱲᱟ ᱦᱩᱫᱤᱥ ᱡᱟᱹᱨᱩᱲ ᱛᱟᱵᱚᱱᱟ᱾ ᱪᱮᱫᱟᱜ ᱡᱮ ᱱᱩᱭᱮ ᱢᱮᱱ ᱠᱟᱜᱼᱟ ᱵᱚᱞᱮ, ᱢᱤᱫᱴᱮᱡ ᱟᱥᱚᱞ ᱠᱟᱛᱷᱟ ᱫᱚ ᱱᱩᱠᱤᱱ ᱛᱟᱞᱟᱨᱮ ᱪᱮᱫ ᱡᱟᱱᱟᱢ ᱮᱱᱟ ᱵᱚᱞᱮ, ᱵᱤᱞᱟᱥᱤᱱᱤ ᱴᱩᱰᱩᱣᱟᱜ ᱢᱤᱫᱴᱮᱡ ᱵᱷᱤᱰᱤᱭᱳᱭ ᱵᱮᱱᱟᱣ ᱞᱟᱜᱼᱟ, ᱟᱨ ᱚᱱᱟ ᱠᱷᱟᱹᱛᱤᱨ ᱛᱮ ᱵᱚᱞᱮ ᱨᱚᱵᱤᱞᱟᱞᱟᱜ ᱠᱟᱛᱷᱟ ᱫᱚ ᱠᱟᱱᱟ, ᱥᱮ ᱩᱱᱤ ᱢᱮᱱ ᱠᱟᱜ ᱚᱠᱟᱴᱟᱜ, ᱚᱱᱟ ᱫᱚ ᱠᱟᱱᱟ ᱵᱚᱞᱮ ᱠᱩᱲᱤ ᱦᱚᱲ ᱪᱮᱫᱟᱜ ᱮᱢ ᱨᱳᱥᱴ ᱠᱮᱫᱮᱭᱟ ᱥᱮ ᱩᱱᱤᱭᱟᱜ ᱵᱷᱤᱰᱤᱭᱳ ᱪᱮᱫᱟᱜ ᱮᱢ ᱵᱮᱱᱟᱣ ᱠᱮᱫᱟ, ᱚᱱᱟᱴᱟᱜ ᱠᱟᱱᱟ᱾ ᱠᱩᱲᱤ ᱦᱚᱲᱟᱜ ᱵᱷᱤᱰᱤᱭᱳ ᱟᱢ ᱵᱟᱢ ᱵᱮᱱᱟᱣ ᱫᱟᱲᱮᱭᱟᱜᱼᱟ᱾ ᱛᱚᱵᱮ ᱨᱚᱵᱤᱞᱟᱞᱟᱜ ᱢᱮᱡᱟᱡᱽ ᱫᱚ ᱱᱚᱰᱮ ᱜᱚᱨᱚᱢᱚᱜ ᱠᱟᱱᱟ ᱵᱚᱞᱮ, ᱠᱩᱲᱤ ᱦᱚᱲᱟᱜ ᱵᱷᱤᱰᱤᱭᱳ ᱪᱮᱫᱟᱜ ᱮᱢ ᱵᱮᱱᱟᱣᱟ? ᱟᱵᱚ ᱵᱚᱱ ᱧᱮᱞ ᱞᱮᱠᱷᱟᱱ ᱱᱤᱛᱚᱜ, ᱞᱟᱦᱟ ᱚᱠᱛᱮ ᱨᱮ ᱡᱟᱦᱟᱸ ᱫᱚ ᱢᱮᱨᱤ ᱦᱟᱸᱥᱫᱟ ᱥᱟᱶᱛᱮ ᱮᱥᱴᱤ ᱯᱮᱱᱮᱞ ᱵᱟᱹᱵᱩ ᱵᱚᱱ ᱧᱮᱞᱮᱭᱟ, ᱟᱨ ᱥᱟᱶᱛᱮ ᱱᱤᱛᱚᱜ ᱛᱷᱚᱲᱟ ᱫᱤᱱ ᱞᱟᱦᱟ ᱵᱚᱱ ᱧᱮᱞᱟ ᱯᱨᱮᱢᱤᱞᱚᱛᱟ, ᱛᱚ ᱩᱱᱠᱩᱣᱟᱜ ᱵᱷᱤᱰᱤᱭᱳ ᱦᱚᱸ ᱟᱭᱢᱟ ᱰᱷᱮᱨ ᱵᱮᱱᱟᱣ ᱞᱮᱱᱟ ᱟᱨ ᱩᱱᱠᱩ ᱟᱭᱢᱟ ᱰᱷᱮᱨ ᱦᱚᱲ ᱠᱚ ᱨᱳᱥᱴ ᱞᱮᱫ ᱠᱚᱣᱟ᱾ ᱛᱚ ᱚᱱᱟ ᱞᱟᱹᱜᱤᱫ ᱫᱚ ᱢᱮᱫ ᱪᱮᱫᱟᱜ ᱵᱟᱝ ᱥᱟᱨ ᱞᱮᱱᱟ? ᱛᱚ ᱚᱱᱟ ᱞᱟᱹᱜᱤᱫ ᱫᱚ ᱨᱚᱵᱤᱞᱟᱞ ᱪᱮᱫᱟᱜ ᱵᱟᱭ ᱨᱚᱲ ᱞᱮᱫᱟ? ᱪᱮᱫᱟᱜ ᱱᱩᱭ ᱵᱤᱞᱟᱥᱤᱱᱤ ᱵᱤᱥᱚᱭ ᱛᱮᱜᱮ ᱨᱚᱵᱤᱞᱟᱞ ᱫᱚᱭ ᱨᱚᱲ ᱠᱮᱫᱟ? ᱵᱚᱞᱮ ᱤᱧ ᱫᱩᱧ ᱢᱮᱱᱟ, ᱨᱚᱲ ᱠᱷᱟᱡ ᱫᱚ ᱡᱚᱛᱚ ᱨᱚᱲ ᱡᱟᱹᱨᱩᱲᱟ, ᱥᱮ ᱡᱚᱛᱚ ᱠᱩᱲᱤ ᱠᱚ ᱵᱤᱥᱚᱭ ᱛᱮ ᱨᱚᱲ ᱡᱟᱹᱨᱩᱲᱟ᱾ ᱢᱮᱱᱠᱷᱟᱱ ᱱᱩᱭ ᱞᱟᱦᱟ ᱛᱤᱱᱟᱹᱜ ᱠᱚ ᱨᱳᱥᱴ ᱞᱮᱫ ᱠᱚᱣᱟ, ᱛᱤᱱᱟᱹᱜ ᱵᱷᱤᱰᱤᱭᱳ ᱠᱚ ᱵᱮᱱᱟᱣ ᱞᱮᱫ ᱛᱟᱠᱚᱣᱟ, ᱩᱱᱠᱩ ᱵᱤᱥᱚᱭ ᱛᱮᱫᱚ ᱪᱮᱫᱟᱜ ᱵᱟᱭ ᱨᱚᱲ ᱞᱮᱫᱟ? ᱩᱱᱠᱩ ᱫᱚ ᱪᱮᱫ ᱠᱩᱲᱤ ᱵᱟᱠᱚ ᱛᱟᱦᱮᱸ ᱠᱟᱱᱟ? ᱵᱚᱞᱮ ᱱᱚᱣᱟ ᱫᱚ ᱥᱳᱥᱟᱞ ᱢᱤᱰᱤᱭᱟ ᱠᱟᱱᱟ, ᱡᱟᱦᱟᱸᱭ ᱡᱩᱫᱤ ᱵᱟᱹᱲᱤᱡ ᱮ ᱨᱚᱲᱮᱫ ᱠᱟᱱ ᱠᱷᱟᱡ, ᱩᱱᱤ ᱫᱚ ᱚᱱᱟ ᱨᱮᱭᱟᱜ ᱨᱤᱯᱞᱟᱭ ᱮᱢᱟ ᱡᱟᱹᱨᱩᱲᱟ᱾ ᱡᱮ ᱩᱱᱤ ᱵᱟᱹᱲᱤᱡ ᱨᱚᱲ ᱞᱟᱹᱜᱤᱫ, ᱡᱟᱦᱟᱸᱴᱟᱜ ᱫᱚ ᱵᱟᱹᱲᱤᱡ ᱮ ᱨᱚᱲᱮᱫ ᱠᱟᱱ ᱥᱮ ᱟᱱᱞᱮᱜᱮᱞ ᱮ ᱨᱚᱲᱮᱫ ᱠᱟᱱ, ᱚᱱᱟ ᱨᱚᱲ ᱞᱟᱹᱜᱤᱫ ᱫᱚ ᱩᱱᱤ ᱫᱚ ᱵᱟᱝ ᱩᱥᱠᱟᱹᱣᱮ ᱡᱟᱹᱨᱩᱲᱟ ᱥᱮ ᱩᱥᱠᱩᱨ ᱫᱚ ᱵᱟᱝ ᱩᱥᱠᱩᱨᱮ ᱡᱟᱹᱨᱩᱲᱟ᱾ ᱡᱩᱫᱤ ᱵᱟᱹᱲᱤᱡ ᱮ ᱨᱚᱲᱮᱫ ᱠᱟᱱ ᱠᱷᱟᱡ, ᱩᱱᱤ ᱫᱚ ᱚᱱᱟ ᱞᱟᱹᱭ ᱨᱩᱣᱟᱹᱲᱟᱭ ᱡᱟᱹᱨᱩᱲᱟ ᱡᱮ ᱟᱢ ᱫᱚ ᱵᱟᱹᱲᱤᱡ ᱮᱢ ᱨᱚᱲ ᱮᱫᱟ᱾ ᱢᱮᱱᱠᱷᱟᱱ ᱱᱚᱰᱮ ᱨᱟᱵᱤᱞᱟᱞ ᱵᱚᱱ ᱧᱮᱞᱮᱭᱟ, ᱱᱩᱭ ᱫᱚ ᱟᱨᱦᱚᱸ ᱩᱱᱤ ᱠᱩᱲᱤ ᱩᱥᱠᱩᱨ ᱤᱫᱤ ᱠᱟᱱᱟᱭ ᱥᱮ ᱩᱱᱤ ᱠᱩᱲᱤ ᱥᱟᱯᱳᱨᱴ ᱠᱷᱚᱡ ᱟᱨᱦᱚᱸ ᱱᱚᱰᱮ ᱢᱮᱱᱮᱫ ᱠᱟᱱᱟ᱾ ᱠᱷᱟᱱ ᱟᱵᱚ ᱵᱚᱱ ᱧᱮᱞ ᱫᱟᱲᱮᱭᱟᱜᱼᱟ ᱡᱮ ᱞᱟᱦᱟ ᱚᱠᱛᱮ ᱨᱮ ᱡᱟᱦᱟᱸᱭ ᱫᱚ ᱢᱮᱨᱤ ᱦᱟᱸᱥᱫᱟ, ᱡᱟᱦᱟᱸᱭ ᱫᱚ ᱥᱮᱨᱮᱧ ᱞᱟᱜᱼᱟ, ᱥᱮᱨᱮᱧ ᱨᱮ ᱵᱷᱩᱞ ᱞᱟᱜᱼᱟ, ᱢᱟᱨᱟᱝ ᱵᱩᱨᱩ ᱥᱚᱭᱛᱟᱱᱮ ᱥᱮᱨᱮᱧ ᱞᱟᱜᱼᱟ, ᱛᱚ ᱩᱱᱤ ᱦᱚᱸ ᱟᱭᱢᱟ ᱞᱮᱠᱟ ᱵᱟᱹᱲᱤᱡ ᱵᱟᱹᱲᱤᱡ ᱦᱚᱲ ᱠᱚ ᱨᱳᱥᱴ ᱠᱮᱫᱮᱭᱟ᱾ ᱟᱨ ᱥᱟᱶᱛᱮ ᱯᱨᱮᱢᱤᱞᱚᱛᱟ, ᱡᱟᱦᱟᱸᱭ ᱫᱚ ᱫᱷᱚᱨᱱᱟ ᱨᱮ ᱩᱰᱩᱠ ᱞᱮᱱᱟ ᱰᱩᱢᱠᱟᱹ ᱨᱮ, ᱛᱚ ᱩᱱᱤ ᱦᱚᱸ ᱟᱭᱢᱟ ᱦᱚᱲ ᱵᱟᱹᱲᱤᱡ ᱵᱟᱹᱲᱤᱡ ᱠᱚ ᱨᱳᱥᱴ ᱠᱮᱫᱮᱭᱟ ᱟᱨ ᱵᱟᱹᱲᱤᱡ ᱵᱟᱹᱲᱤᱡ ᱟᱭᱢᱟ ᱞᱮᱠᱟᱱᱟᱜ ᱠᱟᱛᱷᱟ ᱠᱚ ᱢᱮᱛᱟᱣ ᱫᱮᱭᱟ᱾ ᱛᱚ ᱤᱱᱟᱹ ᱥᱟᱶ ᱥᱟᱶᱛᱮ ᱡᱟᱦᱟᱸ ᱫᱚ ᱥᱴᱤᱯᱷᱟᱱ ᱵᱟᱹᱦᱩ, ᱩᱱᱤ ᱦᱚᱸ ᱥᱮᱨᱮᱧ ᱨᱮ ᱚᱱᱠᱟᱱᱟᱜ ᱵᱷᱩᱞ ᱞᱟᱜᱼᱟ, ᱛᱚ ᱩᱱᱤ ᱦᱚᱸ ᱟᱭᱢᱟ ᱞᱮᱠᱟᱱᱟᱜ ᱵᱟᱹᱲᱤᱡ ᱵᱟᱹᱲᱤᱡ ᱠᱟᱛᱷᱟ ᱠᱚ ᱢᱮᱛᱟᱣ ᱠᱟᱣᱫᱮᱭᱟ᱾ ᱛᱚ ᱨᱟᱵᱤᱞᱟᱞ ᱦᱟᱸᱥᱫᱟ ᱤᱧ ᱢᱮᱛᱟᱭᱟ, ᱛᱚ ᱩᱱᱠᱩ ᱵᱤᱥᱚᱭ ᱛᱮᱦᱚᱸ ᱟᱢ ᱫᱚ ᱨᱚᱲ ᱡᱟᱹᱨᱩᱲ ᱛᱟᱦᱮᱸ ᱠᱟᱱ ᱛᱟᱢᱟ, ᱢᱮᱱᱠᱷᱟᱱ ᱟᱢ ᱪᱮᱫᱟᱜ ᱵᱟᱢ ᱨᱚᱲ ᱞᱮᱫᱟ? ᱩᱱᱠᱩ ᱯᱮᱭᱟ ᱠᱚ ᱯᱟᱨᱚᱢ ᱱᱟ, ᱩᱱᱠᱩ ᱯᱮᱭᱟ ᱯᱟᱨᱚᱢ ᱠᱟᱛᱮ ᱟᱢ ᱫᱚ ᱱᱤᱛᱚᱜ 4 ᱱᱚᱢᱵᱚᱨ ᱨᱮ ᱚᱠᱚᱭᱴᱟᱜ ᱠᱚ ᱨᱳᱥᱴ ᱠᱮᱫᱮᱭᱟ ᱥᱮ ᱚᱠᱚᱭᱴᱟᱜ ᱨᱳᱥᱴ ᱢᱟ ᱵᱟᱠᱚ ᱨᱳᱥᱴ ᱠᱮᱫᱮᱭᱟ, ᱩᱱᱤᱭᱟᱜ ᱨᱤᱯᱞᱟᱭ ᱵᱷᱤᱰᱤᱭᱳ ᱮᱠᱮᱱ ᱠᱚ ᱵᱮᱱᱟᱣ ᱞᱮᱫᱟ, ᱚᱱᱟ ᱠᱷᱟᱹᱛᱤᱨ ᱛᱮ ᱪᱮᱫᱟᱜ ᱮᱢ ᱨᱟᱸᱜᱟᱣ ᱮᱱᱟ? ᱱᱚᱣᱟ ᱟᱢ ᱴᱷᱮᱱ ᱢᱟᱨᱟᱝ ᱠᱩᱠᱞᱤ ᱛᱟᱦᱮᱱ ᱠᱟᱱᱟ᱾ ᱪᱮᱫᱟᱜ ᱡᱮ ᱨᱚᱲ ᱠᱷᱟᱡ ᱫᱚ ᱡᱚᱛᱚ ᱦᱚᱲ ᱞᱟᱹᱜᱤᱫ ᱜᱮ ᱨᱚᱲ ᱡᱟᱹᱨᱩᱲᱟ, ᱟᱨ ᱵᱷᱩᱞᱮᱢ ᱥᱟᱵ ᱠᱷᱟᱡ ᱫᱚ ᱡᱚᱛᱚ ᱦᱚᱲᱟᱜ ᱜᱮ ᱥᱟᱵ ᱡᱟᱹᱨᱩᱲᱟ᱾ ᱟᱨ ᱱᱤᱛᱚᱜ ᱟᱵᱚ ᱵᱚᱱ ᱧᱮᱞᱟ, ᱞᱟᱦᱟ ᱫᱚ ᱚᱠᱟ ᱫᱚ ᱢᱮᱨᱤ ᱦᱟᱸᱥᱫᱟ ᱥᱮ ᱥᱴᱤᱯᱷᱟᱱ ᱟᱡ ᱵᱟᱹᱦᱩᱣᱟᱜ ᱡᱟᱦᱟᱸ ᱫᱚ ᱵᱷᱩᱞ ᱛᱟᱦᱮᱸ ᱠᱟᱱᱟ, ᱚᱱᱟ ᱫᱚ ᱟᱭᱢᱟ ᱦᱚᱲ ᱠᱚ ᱢᱮᱱ ᱞᱮᱫᱟ ᱡᱮ ᱵᱷᱩᱞ ᱜᱮᱭᱟ, ᱟᱨ ᱩᱱᱠᱤᱱ ᱵᱷᱩᱞ ᱠᱤᱱ ᱟᱸᱜᱚᱪ ᱮᱱᱟ ᱟᱨ ᱤᱠᱟᱹ ᱠᱤᱱ ᱠᱷᱚᱡᱽ ᱮᱱᱟ᱾ ᱢᱮᱱᱠᱷᱟᱱ ᱱᱤᱛᱚᱜ ᱵᱚᱱ ᱧᱮᱞ ᱠᱚᱣᱟ ᱥᱚᱢᱟᱡᱽ ᱨᱮ ᱛᱤᱱᱟᱹᱜ ᱦᱚᱲ ᱫᱚ ᱱᱤᱛᱚᱜ ᱵᱷᱩᱞ ᱠᱟᱛᱮ ᱦᱚᱸ, ᱟᱠᱚ ᱛᱮ ᱵᱟᱰᱟᱭ ᱠᱟᱛᱮ ᱠᱚ ᱵᱷᱩᱞ ᱠᱟᱫᱟ, ᱢᱮᱱᱠᱷᱟᱱ ᱵᱷᱩᱞ ᱠᱟᱛᱮ ᱦᱚᱸ ᱟᱠᱚ ᱛᱮ ᱤᱠᱟᱹ ᱱᱤᱛ ᱫᱷᱟᱹᱵᱤᱡ ᱵᱟᱠᱚ ᱠᱷᱚᱡᱽ ᱠᱟᱱᱟ᱾ ᱩᱱᱠᱩ ᱵᱤᱥᱚᱭ ᱛᱮ ᱟᱵᱚ ᱪᱮᱫ ᱵᱚᱱ ᱢᱮᱱᱟ? ᱡᱮᱱᱮ ᱵᱟᱵᱩ ᱧᱮᱞ ᱫᱟᱲᱮᱭᱟᱫᱟ ᱛᱷᱚᱲᱟ ᱫᱤᱱ ᱞᱟᱦᱟᱨᱮ ᱳᱰᱤᱥᱟ ᱨᱮ ᱵᱟᱭᱵᱮᱞ ᱠᱚ ᱨᱟᱯᱟᱜ ᱠᱮᱫᱟ, ᱟᱨ ᱚᱱᱠᱟᱛᱮ ᱤᱱᱟᱹ ᱥᱟᱶ ᱥᱟᱶᱛᱮ ᱟᱭᱢᱟ ᱰᱷᱮᱨ ᱫᱷᱚᱨᱚᱢ ᱯᱩᱛᱷᱤ ᱠᱚᱠᱚ ᱨᱟᱯᱟᱜ ᱡᱮᱨᱮᱫ ᱛᱚᱨᱚᱡ ᱪᱟᱵᱟ ᱠᱮᱫᱟ᱾ ᱟᱨ ᱵᱟᱭᱵᱮᱞ ᱦᱚᱸ ᱚᱠᱟᱴᱟᱜ ᱫᱚ ᱤᱥᱟᱹᱭ ᱫᱷᱚᱨᱚᱢ ᱨᱮᱭᱟᱜ ᱡᱚᱛᱚ ᱠᱷᱚᱱ ᱥᱮ ᱣᱟᱨᱞᱰ ᱨᱮᱭᱟᱜ ᱡᱚᱛᱚ ᱠᱷᱚᱱ ᱞᱟᱹᱴᱩ ᱠᱤᱛᱟᱹᱵ ᱠᱟᱱ, ᱞᱟᱹᱴᱩ ᱯᱩᱛᱷᱤ ᱠᱟᱱ, ᱫᱷᱚᱨᱚᱢ ᱯᱩᱛᱷᱤ ᱠᱟᱱ, ᱚᱱᱟ ᱦᱚᱸ ᱫᱟᱜ ᱨᱮᱠᱚ ᱟᱹᱛᱩ ᱠᱮᱫᱟ᱾ ᱛᱚ ᱱᱚᱣᱟ ᱠᱚ ᱵᱤᱥᱚᱭ ᱛᱮ ᱟᱵᱚ ᱪᱮᱫ ᱵᱚᱱ ᱢᱮᱛᱟ ᱠᱚᱣᱟ? ᱟᱨ ᱱᱩᱠᱩ ᱚᱠᱚᱭ ᱠᱚ ᱱᱚᱣᱟ ᱠᱚᱠᱚ ᱠᱟᱹᱢᱤ ᱠᱮᱫ, ᱱᱩᱠᱩ ᱫᱚ ᱪᱮᱫ ᱴᱷᱤᱠ ᱠᱚ ᱠᱟᱹᱢᱤ ᱠᱮᱫᱟ? ᱱᱚᱣᱟ ᱫᱚ ᱥᱚᱢᱟᱡᱽ ᱨᱮᱭᱟᱜ ᱦᱤᱥᱟᱹᱵ ᱛᱮ ᱥᱮ ᱵᱷᱟᱨᱚᱛ ᱨᱮᱭᱟᱜ ᱟᱹᱱ ᱦᱤᱥᱟᱹᱵ ᱛᱮᱦᱚᱸ ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ, ᱟᱨ ᱱᱚᱣᱟ ᱫᱚ ᱟᱹᱱ ᱵᱤᱨᱳᱫᱷᱤ ᱠᱟᱹᱢᱤ ᱠᱟᱱᱟ᱾ ᱵᱷᱟᱨᱚᱛ ᱨᱮᱭᱟᱜ ᱟᱹᱱ ᱦᱤᱥᱟᱹᱵ ᱛᱮ ᱟᱢ ᱡᱟᱦᱟᱸᱭᱟᱜ ᱫᱷᱚᱨᱚᱢ ᱜᱮ ᱵᱟᱢ ᱱᱮᱜᱽᱞᱮᱠᱴ ᱫᱟᱲᱮᱭᱟᱜᱼᱟ ᱥᱮ ᱡᱟᱦᱟᱸᱭᱟᱜ ᱫᱷᱚᱨᱚᱢ ᱯᱩᱛᱷᱤ ᱜᱮ ᱵᱟᱢ ᱡᱮᱨᱮᱫ ᱫᱟᱲᱮᱭᱟᱜᱼᱟ, ᱢᱮᱱᱠᱷᱟᱱ ᱱᱩᱠᱩ ᱳᱯᱮᱱᱞᱤ ᱠᱮᱢᱮᱨᱟ ᱥᱟᱢᱟᱝ ᱨᱮ ᱚᱱᱟ ᱠᱚ ᱪᱤᱠᱟᱹᱭᱮᱫ ᱠᱟᱱᱟ᱾ ᱢᱮᱱᱠᱷᱟᱱ ᱱᱤᱛᱚᱜ ᱱᱩᱠᱩ ᱠᱚ ᱵᱤᱥᱚᱭ ᱛᱮ ᱟᱵᱚ ᱪᱮᱫ ᱵᱚᱱ ᱦᱩᱫᱤᱥ ᱠᱮᱭᱟ? ᱥᱳᱥᱟᱞ ᱢᱤᱰᱤᱭᱟ ᱨᱮ ᱵᱟᱵᱚᱱ ᱧᱮᱞ ᱧᱟᱢᱮᱫ ᱠᱚᱣᱟ ᱡᱮ ᱤᱠᱟᱹ ᱠᱚ ᱠᱷᱚᱡᱽ ᱠᱟᱱᱟ ᱢᱮᱱᱛᱮ᱾ ᱱᱤᱛᱚᱜ ᱵᱚᱱ ᱧᱮᱞ ᱞᱮᱠᱷᱟᱱ ᱱᱚᱣᱟ ᱟᱵᱚ ᱛᱟᱞᱟᱨᱮ ᱡᱟᱦᱟᱸ ᱠᱚᱱᱴᱨᱳᱵᱷᱟᱨᱥᱤ ᱢᱮᱱᱟᱜᱼᱟ, ᱱᱚᱣᱟ ᱫᱚ ᱚᱞᱪᱤᱠᱤ ᱤᱫᱤ ᱠᱟᱛᱮ ᱠᱟᱱᱟ ᱥᱮ ᱚᱞᱪᱤᱠᱤ ᱱᱤᱭᱮᱛᱮ ᱠᱟᱱᱟ᱾ ᱛᱚ ᱚᱞᱪᱤᱠᱤ ᱠᱷᱚᱱ ᱱᱤᱛᱚᱜ ᱚᱱᱟ ᱴᱨᱟᱱᱥᱯᱷᱟᱨᱚᱜ ᱠᱟᱱᱟ ᱫᱷᱚᱨᱚᱢ ᱨᱮ, ᱟᱨ ᱫᱷᱚᱨᱚᱢ ᱨᱮ ᱴᱨᱟᱱᱥᱯᱷᱟᱨ ᱠᱟᱛᱮ ᱱᱤᱛᱚᱜ ᱫᱚ ᱜᱚᱡ ᱜᱚᱯᱚᱡ ᱨᱮ ᱥᱮᱴᱮᱨ ᱠᱟᱱᱟ᱾ ᱪᱮᱫᱟᱜ ᱡᱮ ᱱᱚᱰᱮ ᱟᱵᱚ ᱵᱚᱱ ᱧᱮᱞᱮᱭᱟ ᱨᱚᱵᱤᱞᱟᱞ ᱦᱟᱸᱥᱫᱟᱜ ᱫᱚ ᱜᱳ ᱵᱚᱭ ᱴᱩ ᱤᱭᱩᱴᱩᱵᱽ ᱪᱮᱱᱮᱞ ᱨᱮ ᱡᱟᱦᱟᱸᱭ ᱳᱱᱟᱨ ᱠᱟᱱᱟᱭ, ᱩᱱᱤ ᱯᱷᱳᱱ ᱠᱟᱛᱮ ᱮ ᱫᱷᱚᱢᱠᱟᱣ ᱫᱮ ᱠᱟᱱᱟ ᱢᱟᱜ ᱜᱚᱡᱮ ᱞᱟᱹᱜᱤᱫ᱾ ᱛᱚ ᱩᱱᱟᱹᱜ ᱫᱷᱟᱹᱵᱤᱡ ᱱᱚᱣᱟ ᱥᱮᱴᱮᱨ ᱠᱟᱱᱟ᱾ ᱛᱚ ᱱᱚᱣᱟ ᱠᱚ ᱚᱫᱷᱤᱠᱟᱨ ᱥᱮ ᱱᱚᱣᱟ ᱠᱚ ᱟᱹᱭᱫᱟᱹᱨᱤ ᱫᱚ ᱚᱠᱟ ᱠᱷᱚᱡ ᱨᱚᱵᱤᱞᱟᱞ ᱮ ᱧᱟᱢ ᱮᱫᱟ ᱱᱚᱣᱟ ᱜᱚᱡ ᱜᱚᱯᱚᱡ ᱨᱮᱭᱟᱜ ᱫᱚ? ᱡᱟᱦᱟᱸ ᱛᱤᱱᱟᱹᱜ ᱜᱮ ᱵᱷᱤᱰᱤᱭᱳ ᱵᱚᱱ ᱧᱮᱞᱟ, ᱤᱥᱟᱹᱭ ᱦᱚᱲ ᱡᱟᱦᱟᱸ ᱛᱤᱱᱟᱹᱜ ᱠᱚ ᱵᱮᱱᱟᱣ ᱮᱫᱟ, ᱩᱱᱠᱩ ᱫᱚ ᱥᱩᱞᱩᱠ ᱟᱵᱚ ᱛᱟᱞᱟᱨᱮ ᱦᱩᱭᱩᱜ ᱞᱟᱹᱜᱤᱫ ᱠᱚ ᱵᱮᱱᱟᱣ ᱮᱫᱟ᱾ ᱟᱵᱚ ᱛᱟᱞᱟᱨᱮ ᱫᱷᱚᱨᱚᱢ ᱱᱤᱭᱮᱛᱮ ᱞᱟᱹᱲᱦᱟᱹᱭ ᱞᱟᱹᱜᱤᱫ ᱥᱮ ᱟᱵᱚ ᱛᱟᱞᱟᱨᱮ ᱵᱷᱤᱱᱟ ᱵᱷᱤᱱᱤ ᱦᱩᱭᱩᱜ ᱞᱟᱹᱜᱤᱫ ᱫᱚ ᱵᱷᱤᱰᱤᱭᱳ ᱵᱟᱠᱚ ᱵᱮᱱᱟᱣ ᱮᱫᱟ ᱟᱨ ᱨᱚᱲ ᱦᱚᱸ ᱚᱱᱠᱟ ᱫᱚ ᱵᱟᱠᱚ ᱨᱚᱲᱟ᱾ ᱢᱮᱱᱠᱷᱟᱱ ᱟᱵᱚ ᱵᱚᱱ ᱧᱮᱞᱮᱭᱟ ᱡᱟᱦᱟᱸᱭ ᱫᱚ ᱨᱚᱵᱤᱞᱟᱞ ᱦᱟᱸᱥᱫᱟᱜ ᱠᱟᱱᱟᱭ, ᱩᱱᱤ ᱫᱚ ᱯᱟᱲᱦᱟᱜ ᱦᱚᱲᱮ ᱞᱟᱹᱭᱩᱜ ᱠᱟᱱᱟ, ᱥᱚᱝᱥᱠᱨᱤᱛ ᱯᱟᱲᱦᱟᱜ ᱦᱚᱲᱮ ᱞᱟᱹᱭᱩᱜ ᱠᱟᱱᱟ, ᱢᱟᱥᱴᱟᱨ ᱰᱤᱜᱽᱨᱤ ᱦᱚᱲᱮ ᱞᱟᱹᱭᱩᱜ ᱠᱟᱱᱟ, ᱢᱮᱱᱠᱷᱟᱱ ᱪᱮᱫᱟᱜ ᱱᱚᱝᱠᱟᱭ ᱦᱩᱫᱤᱥᱮᱫ ᱠᱟᱱᱟ ᱥᱮ ᱪᱮᱫᱟᱜ ᱱᱚᱝᱠᱟᱭ ᱨᱚᱲᱮᱫ ᱠᱟᱱᱟ? ᱚᱱᱟ ᱦᱚᱸ ᱱᱚᱝᱠᱟᱭ ᱫᱷᱚᱢᱠᱟᱣ ᱠᱟᱫᱮᱭᱟ ᱵᱚᱞᱮ, ᱨᱮᱠᱚᱨᱰᱤᱝ ᱯᱮ ᱟᱸᱡᱚᱢᱮᱫ ᱠᱟᱱ ᱜᱮᱭᱟ, ᱡᱮ ᱟᱯᱮ ᱞᱮᱠᱟᱱ ᱦᱚᱲ ᱫᱚᱞᱮ ᱢᱟᱜ ᱜᱚᱡ ᱪᱟᱵᱟ ᱯᱮᱭᱟ᱾ ᱛᱚ ᱱᱚᱰᱮ ᱩᱱᱤ ᱥᱤᱝᱜᱮᱞ ᱣᱟᱨᱰ ᱫᱚ ᱵᱟᱭ ᱤᱭᱩᱡᱽ ᱫᱟ, ᱚᱸᱰᱮ ᱮᱠ ᱵᱚᱪᱚᱱ ᱫᱚ ᱵᱟᱭ ᱤᱭᱩᱡᱽ ᱫᱟ, ᱵᱚᱦᱩ ᱵᱚᱪᱚᱱᱮ ᱤᱭᱩᱡᱽ ᱫᱟ, ᱢᱟᱱᱮ ᱟᱯᱮ᱾ ᱟᱨ ᱟᱡ ᱦᱚᱸ ᱱᱚᱣᱟᱭ ᱢᱮᱱᱫᱟ ᱵᱚᱞᱮ ᱟᱯᱮ ᱞᱮᱠᱟᱱ ᱦᱚᱲ ᱫᱚᱞᱮ ᱢᱟᱜ ᱜᱚᱡ ᱪᱟᱵᱟ ᱯᱮᱭᱟ᱾ ᱟᱨ ᱟᱡ ᱦᱚᱸ ᱟᱡ ᱢᱚᱛᱚᱡ ᱫᱚ ᱵᱟᱭ ᱧᱟᱢᱚᱜᱚᱜ ᱠᱟᱱᱟ, ᱟᱡ ᱥᱟᱶᱛᱮ ᱟᱨᱦᱚᱸ ᱢᱮᱱᱟᱜ ᱠᱚᱣᱟ, ᱢᱚᱛᱞᱚᱵ ᱨᱚᱵᱤᱞᱟᱞ ᱥᱟᱶᱛᱮ ᱴᱤᱢ ᱢᱮᱱᱟᱜ ᱠᱚᱣᱟ᱾ ᱟᱨ ᱩᱱᱠᱩ ᱴᱤᱢ ᱫᱚ ᱤᱥᱟᱹᱭ ᱦᱚᱲ ᱠᱚ ᱢᱟᱜ ᱜᱚᱡ ᱠᱚ ᱨᱮᱭᱟᱜ ᱫᱷᱚᱢᱠᱟᱣ ᱠᱚ ᱮᱢᱟᱣᱟᱠᱚ ᱠᱟᱱᱟ᱾ ᱛᱚ ᱱᱚᱣᱟ ᱠᱚ ᱵᱤᱥᱚᱭ ᱛᱮ ᱟᱵᱚ ᱪᱮᱫ ᱵᱚᱱ ᱢᱮᱱ ᱠᱮᱭᱟ? ᱟᱨᱦᱚᱸ ᱨᱚᱵᱤᱞᱟᱞᱟᱜ ᱛᱷᱚᱲᱟ ᱜᱟᱱ ᱠᱚᱢᱮᱱᱴ ᱤᱧ ᱧᱮᱞ ᱦᱚᱪᱚ ᱵᱚᱱᱟ, ᱡᱟᱦᱟᱸ ᱫᱚ ᱵᱤᱞᱟᱥᱤᱱᱤ ᱴᱩᱰᱩᱣᱟᱜ ᱤᱭᱩᱴᱩᱵᱽ ᱪᱮᱱᱮᱞ ᱨᱮ ᱠᱚᱢᱮᱱᱴ ᱞᱟᱜ, ᱚᱱᱟ ᱨᱮᱭᱟᱜ ᱥᱠᱨᱤᱱᱥᱚᱴ ᱤᱧ ᱫᱚᱦᱚ ᱟᱠᱟᱫᱟ, ᱚᱱᱟ ᱱᱤᱭᱟᱹ ᱚᱠᱛᱮ ᱨᱤᱧ ᱧᱮᱞ ᱦᱚᱪᱚᱭᱮᱫ ᱵᱚᱱᱟ᱾ ᱛᱚ ᱱᱚᱣᱟ ᱨᱮᱦᱚᱸ ᱱᱚᱝᱠᱟᱭ ᱨᱚᱲ ᱦᱚᱪᱚ ᱠᱟᱫᱟ ᱵᱚᱞᱮ ᱤᱥᱟᱹᱭ ᱦᱚᱲ ᱠᱚᱫᱚ ᱵᱚᱱ ᱢᱟᱜ ᱜᱚᱡ ᱪᱟᱵᱟ ᱠᱚᱣᱟ᱾ ᱛᱚ ᱤᱥᱟᱹᱭ ᱦᱚᱲ ᱪᱮᱛᱟᱱ ᱨᱮ ᱪᱮᱫᱟᱜ ᱩᱱᱟᱹᱜ ᱮᱫᱽᱨᱮ ᱥᱮ ᱪᱮᱫᱟᱜ ᱩᱱᱟᱹᱜ ᱨᱟᱸᱜᱟᱣ ᱨᱚᱵᱤᱞᱟᱞ ᱦᱟᱸᱥᱫᱟᱜ ᱟᱜ? ᱩᱱᱫᱤᱱ ᱵᱚᱱ ᱧᱮᱞᱟ ᱡᱮ ᱞᱟᱦᱟ ᱚᱠᱛᱮ ᱵᱚᱱ ᱧᱮᱞᱟ ᱡᱮ ᱟᱵᱚ ᱛᱟᱞᱟ ᱨᱮᱫᱚ ᱟᱹᱰᱤ ᱢᱚᱡᱽ ᱛᱟᱦᱮᱸ ᱠᱟᱱᱟ, ᱡᱟᱦᱟᱸ ᱛᱤᱱᱟᱹᱜ ᱵᱚᱱ ᱢᱮᱱᱟ ᱵᱤᱫᱤᱱ ᱦᱚᱲ, ᱤᱥᱟᱹᱭ ᱦᱚᱲ ᱟᱨ ᱡᱚᱛᱚ ᱦᱚᱲ ᱜᱮ ᱟᱵᱚ ᱥᱟᱱᱛᱟᱲ ᱫᱚ ᱡᱚᱛᱚ ᱜᱮ ᱢᱤᱫᱛᱮ ᱜᱚᱲᱚ ᱜᱚᱯᱚᱲᱚ ᱥᱮ ᱢᱤᱫᱛᱮ ᱛᱟᱦᱮᱱ ᱦᱚᱲ ᱠᱟᱱᱟ ᱵᱚᱱ ᱟᱨ ᱢᱤᱫ ᱛᱮᱵᱚᱱ ᱛᱟᱦᱮᱱ ᱠᱟᱱ ᱛᱟᱦᱮᱱᱟ᱾ ᱢᱮᱱᱠᱷᱟᱱ ᱟᱵᱚ ᱛᱟᱞᱟᱨᱮ ᱱᱤᱛᱚᱜ ᱱᱚᱣᱟ ᱫᱷᱚᱨᱚᱢ ᱱᱤᱭᱮᱛᱮ ᱵᱷᱮᱱᱟ ᱵᱷᱮᱱᱤ ᱥᱮ ᱵᱷᱮᱜᱟᱨ ᱡᱟᱱᱟᱢᱚᱜ ᱠᱟᱱᱟ᱾ ᱟᱨ ᱱᱚᱣᱟ ᱚᱠᱚᱭ ᱟᱹᱜᱩᱭᱮᱫᱟ ᱟᱵᱚ ᱛᱟᱞᱟᱨᱮ ᱵᱷᱮᱜᱟᱨ? ᱱᱤᱛ ᱫᱷᱟᱹᱵᱤᱡ ᱛᱮᱧ ᱵᱟᱰᱟᱭᱟ ᱤᱥᱟᱹᱭ ᱦᱚᱲ ᱫᱚ ᱛᱤᱥ ᱦᱚᱸ ᱱᱚᱝᱠᱟ ᱵᱷᱮᱱᱟ ᱵᱷᱮᱱᱤ ᱟᱨ ᱵᱷᱮᱜᱟᱨ ᱛᱤᱥ ᱦᱚᱸ ᱵᱟᱠᱚ ᱟᱹᱜᱩᱭᱟ᱾ ᱢᱮᱱᱠᱷᱟᱱ ᱟᱵᱚ ᱛᱟᱞᱟᱨᱮ ᱟᱹᱜᱩᱭ ᱫᱟᱠᱚ ᱚᱠᱚᱭ? ᱱᱚᱣᱟ ᱫᱚ ᱟᱯᱮ ᱴᱷᱤᱠ ᱞᱮᱠᱟ ᱯᱮ ᱵᱟᱰᱟᱭᱟ ᱥᱮ ᱯᱮ ᱩᱨᱩᱢᱮᱫ ᱠᱚᱣᱟ ᱟᱨ ᱯᱮ ᱧᱮᱞ ᱫᱟᱲᱮᱭᱟᱠᱚ ᱠᱟᱱᱟ᱾ ᱛᱮᱦᱮᱧ ᱚᱠᱟ ᱫᱚ ᱚᱞ ᱪᱤᱠᱤ ᱵᱚᱱ ᱢᱮᱛᱟᱜ ᱠᱟᱱ, ᱥᱠᱨᱤᱯᱴ ᱵᱚᱱ ᱢᱮᱛᱟᱜ ᱠᱟᱱ, ᱥᱟᱱᱛᱷᱟᱞᱟᱜ ᱠᱟᱱᱟ ᱢᱮᱱᱛᱮ ᱥᱮ ᱥᱟᱱᱛᱷᱟᱞ ᱞᱟᱹᱜᱤᱫ ᱠᱟᱱᱟ ᱢᱮᱱᱛᱮ, ᱛᱮᱦᱮᱧ ᱟᱯᱮ ᱠᱚᱴᱷᱮᱱ ᱠᱩᱠᱞᱤ ᱤᱧᱟᱹᱜ ᱛᱟᱦᱮᱱ ᱠᱟᱱᱟ, ᱛᱤᱱᱟᱹᱜ ᱫᱚᱯᱮ ᱧᱮᱞᱮᱫ ᱠᱟᱱ ᱫᱚᱨᱥᱚᱠ ᱠᱚ ᱥᱮ ᱚᱰᱤᱭᱮᱱᱥ ᱠᱚ, ᱟᱯᱮ ᱠᱚᱴᱷᱮᱱ ᱠᱩᱠᱞᱤ ᱛᱟᱦᱮᱱ ᱠᱟᱱᱟ, ᱟᱵᱚ ᱱᱚᱣᱟ ᱥᱚᱢᱟᱡᱽ ᱨᱮ ᱥᱮ ᱱᱚᱣᱟ ᱫᱤᱥᱚᱢ ᱨᱮ ᱚᱞ ᱪᱤᱠᱤ ᱞᱟᱹᱜᱩᱭ ᱞᱟᱹᱜᱤᱫ ᱵᱚᱱ ᱞᱟᱹᱲᱦᱟᱹᱭ ᱠᱟᱱᱟ ᱥᱮ ᱤᱥᱟᱹᱭ ᱫᱷᱚᱨᱚᱢ ᱨᱮᱱ ᱦᱚᱲ ᱠᱚ ᱜᱚᱡ ᱠᱚ ᱞᱟᱹᱜᱤᱫ, ᱩᱱᱠᱩ ᱞᱟᱜᱟ ᱠᱚ ᱞᱟᱹᱜᱤᱫ ᱟᱨ ᱩᱱᱠᱩ ᱱᱚᱣᱟ ᱫᱷᱟᱹᱨᱛᱤ ᱠᱷᱚᱱ ᱢᱟᱨᱟᱣ ᱠᱚ ᱞᱟᱹᱜᱤᱫ ᱵᱚᱱ ᱞᱟᱹᱲᱦᱟᱹᱭ ᱠᱟᱱᱟ? ᱱᱚᱣᱟ ᱟᱹᱰᱤ ᱢᱟᱨᱟᱝ ᱠᱩᱠᱞᱤ ᱟᱯᱮ ᱴᱷᱮᱱ ᱛᱟᱦᱮᱱ ᱠᱟᱱᱟ ᱟᱨ ᱱᱚᱣᱟ ᱨᱮᱭᱟᱜ ᱮᱱᱥᱟᱨ ᱟᱯᱮ ᱯᱮ ᱞᱟᱹᱭ ᱨᱩᱣᱟᱹᱲᱤᱧᱟ᱾ ᱪᱮᱫᱟᱜ ᱡᱮ ᱚᱞ ᱪᱤᱠᱤ ᱫᱚ ᱢᱤᱫᱴᱮᱡ ᱥᱠᱨᱤᱯᱴ ᱠᱟᱱᱟ, ᱚᱱᱟᱨᱮ ᱟᱢ ᱫᱷᱚᱨᱚᱢ ᱫᱚ ᱵᱟᱢ ᱡᱚᱲᱟᱣ ᱫᱟᱲᱮᱭᱟᱜᱼᱟ᱾ ᱚᱞ ᱪᱤᱠᱤ ᱫᱚ ᱡᱚᱛᱚ ᱥᱟᱱᱛᱟᱲ ᱡᱟᱹᱛ ᱠᱚ ᱞᱟᱹᱜᱤᱫ ᱢᱤᱫᱴᱮᱡ ᱵᱷᱟᱥᱟ ᱨᱮᱭᱟᱜ ᱥᱠᱨᱤᱯᱴ ᱠᱟᱱᱟ, ᱞᱤᱯᱤ ᱠᱟᱱᱟ, ᱚᱱᱟ ᱨᱮᱫᱚ ᱫᱷᱚᱨᱚᱢ ᱚᱦᱚᱜᱮᱢ ᱡᱚᱲᱟᱣ ᱠᱮᱭᱟ᱾ ᱢᱮᱱᱠᱷᱟᱱ ᱚᱞ ᱪᱤᱠᱤ ᱠᱷᱟᱹᱛᱤᱨ ᱛᱮ ᱱᱤᱛᱚᱜ ᱫᱷᱚᱨᱚᱢ ᱨᱮᱦᱚᱸ ᱡᱟᱹᱥᱛᱤ ᱯᱨᱮᱥᱟᱨ ᱦᱩᱭᱩᱜ ᱠᱟᱱᱟ ᱟᱨ ᱵᱟᱹᱲᱛᱤ ᱠᱮ ᱵᱟᱹᱲᱛᱤ ᱴᱟᱨᱜᱮᱴ ᱫᱟᱠᱚ ᱱᱩᱠᱩ ᱤᱥᱟᱹᱭ ᱫᱷᱚᱨᱚᱢ, ᱤᱥᱟᱹᱭ ᱫᱷᱚᱨᱚᱢ ᱨᱮᱱ ᱦᱚᱲ ᱠᱚ ᱴᱟᱨᱜᱮᱴ ᱮᱫ ᱠᱚᱣᱟ᱾ ᱟᱨ ᱵᱟᱲᱟᱭ ᱞᱮᱠᱟᱛᱮ ᱤᱥᱟᱹᱭ ᱦᱚᱲ ᱫᱚ ᱟᱹᱰᱤ ᱱᱤᱫᱷᱟᱹᱱ ᱥᱮ ᱢᱟᱹᱦᱤᱨ ᱢᱚᱱᱟᱱ ᱦᱚᱲ ᱠᱟᱱᱟ ᱠᱚ᱾ ᱟᱨ ᱤᱥᱟᱹᱭ ᱦᱚᱲ ᱫᱚ ᱛᱤᱥ ᱦᱚᱸ ᱚᱱᱠᱟᱱᱟᱜ ᱵᱟᱹᱲᱤᱡ ᱵᱟᱠᱚ ᱠᱷᱚᱡᱚᱜᱼᱟ, ᱵᱷᱮᱱᱟ ᱵᱷᱤᱱᱤ ᱵᱟᱠᱚ ᱠᱷᱚᱡᱚᱜᱼᱟ, ᱥᱩᱞᱩᱠ ᱛᱮ ᱛᱟᱦᱮᱱ ᱦᱚᱲ ᱠᱟᱱᱟ ᱠᱚ᱾ ᱢᱮᱱᱠᱷᱟᱱ ᱪᱮᱫᱟᱜ ᱛᱮᱦᱮᱧ ᱩᱱᱠᱩ ᱠᱚ ᱜᱩᱛᱟᱹ ᱟᱹᱣᱞᱟᱹ ᱦᱚᱪᱚᱜ ᱠᱟᱱᱟ? ᱪᱮᱫᱟᱜ ᱠᱚ ᱴᱚᱨᱪᱟᱨ ᱦᱚᱪᱚᱜ ᱠᱟᱱᱟ? ᱪᱮᱫᱟᱜ ᱠᱚ ᱥᱟᱱᱛᱷᱟᱣ ᱦᱚᱪᱚᱜ ᱠᱟᱱᱟ? ᱟᱨ ᱪᱮᱫᱟᱜ ᱩᱱᱟᱹᱜ ᱜᱚᱡᱚᱜ ᱫᱷᱟᱹᱵᱤᱡ ᱫᱷᱚᱢᱠᱟᱣ ᱠᱚ ᱮᱢ ᱦᱚᱪᱚᱜ ᱠᱟᱱᱟ? ᱱᱚᱣᱟ ᱠᱚ ᱵᱤᱥᱚᱭ ᱛᱮ ᱪᱮᱫ ᱟᱵᱚ ᱵᱟᱵᱚᱱ ᱪᱟᱨᱪᱟᱭᱟ? ᱱᱚᱣᱟ ᱠᱚ ᱵᱤᱥᱚᱭ ᱛᱮ ᱪᱮᱫ ᱟᱵᱚ ᱵᱟᱵᱚᱱ ᱜᱟᱯᱟᱞᱢᱟᱨᱟᱣᱟ? ᱡᱟᱹᱨᱩᱲ ᱜᱮᱵᱚᱱ ᱜᱟᱯᱟᱞᱢᱟᱨᱟᱣᱟ, ᱡᱟᱹᱨᱩᱲ ᱜᱮᱵᱚᱱ ᱪᱟᱨᱪᱟᱭᱟ᱾ ᱛᱮᱦᱮᱧ ᱡᱩᱫᱤ ᱵᱷᱟᱨᱚᱛ ᱨᱮᱭᱟᱜ ᱥᱚᱝᱵᱤᱫᱷᱟᱱ ᱥᱮ ᱵᱷᱟᱨᱚᱛ ᱨᱮᱭᱟᱜ ᱟᱹᱱ ᱡᱩᱫᱤ ᱵᱷᱟᱨᱚᱛ ᱨᱮ ᱡᱚᱛᱚ ᱫᱷᱚᱨᱚᱢ ᱨᱮᱱ ᱦᱚᱲ ᱠᱚ ᱥᱩᱞᱩᱠ ᱛᱮ ᱛᱟᱦᱮᱱ ᱨᱮᱭᱟᱜ ᱚᱫᱷᱤᱠᱟᱨ ᱮ ᱮᱢ ᱠᱟᱣᱟᱫ ᱵᱚᱱᱟ, ᱢᱮᱱᱠᱷᱟᱱ ᱪᱮᱫᱟᱜ ᱟᱵᱚ ᱵᱚᱱ ᱞᱟᱹᱲᱦᱟᱹᱭᱚᱜ ᱠᱟᱱᱟ? ᱪᱮᱫᱟᱜ ᱟᱵᱚ ᱵᱚᱱ ᱜᱚᱡ ᱜᱚᱯᱚᱡᱚᱜ ᱠᱟᱱᱟ? ᱟᱵᱚ ᱵᱚᱱ ᱵᱟᱰᱟᱭ ᱜᱮᱭᱟ ᱡᱚᱛᱚ ᱦᱚᱲ, ᱵᱷᱟᱨᱚᱛ ᱨᱮᱭᱟᱜ ᱟᱹᱱ ᱞᱮᱠᱟᱛᱮ ᱟᱢ ᱡᱟᱦᱟᱸᱴᱟᱜ ᱫᱷᱚᱨᱚᱢ ᱜᱮ ᱵᱟᱢ ᱵᱤᱨᱳᱫᱷ ᱫᱟᱲᱮᱭᱟᱜᱼᱟ, ᱡᱟᱦᱟᱸᱴᱟᱜ ᱫᱷᱚᱨᱚᱢ ᱜᱮ ᱵᱟᱢ ᱱᱮᱜᱞᱮᱠᱴ ᱫᱟᱲᱮᱭᱟᱜᱼᱟ᱾ ᱢᱟᱱᱮ ᱵᱷᱟᱨᱚᱛ ᱨᱮᱭᱟᱜ ᱟᱹᱱ ᱞᱮᱠᱟᱛᱮ ᱡᱚᱛᱚ ᱫᱷᱚᱨᱚᱢ ᱜᱮ ᱨᱮᱥᱯᱮᱠᱴ ᱮᱢᱟᱜ ᱫᱚ ᱡᱟᱹᱨᱩᱲ ᱠᱟᱱᱟ᱾ ᱢᱮᱱᱠᱷᱟᱱ ᱱᱚᱰᱮ ᱵᱚᱱ ᱧᱮᱞ ᱮᱫᱟ ᱡᱮ ᱤᱥᱟᱹᱭ ᱫᱷᱚᱨᱚᱢ ᱫᱚ ᱟᱹᱰᱤ ᱵᱟᱹᱲᱛᱤ, ᱥᱮ ᱤᱥᱟᱹᱭ ᱫᱷᱚᱨᱚᱢ ᱨᱮᱱ ᱦᱚᱲ ᱫᱚ ᱟᱹᱰᱤ ᱵᱟᱹᱲᱛᱤ ᱠᱚ ᱪᱤᱵᱟᱹ ᱦᱚᱪᱚᱜ ᱠᱟᱱᱟ᱾ ᱪᱮᱫᱟᱜ? ᱪᱮᱫ ᱱᱚᱣᱟ ᱵᱷᱟᱨᱚᱛ ᱫᱤᱥᱚᱢ ᱫᱚ ᱵᱟᱝ ᱠᱟᱱᱟ? ᱪᱮᱫ ᱱᱚᱣᱟ ᱤᱱᱰᱤᱭᱟ ᱫᱚ ᱵᱟᱝ ᱠᱟᱱᱟ? ᱪᱮᱫ ᱱᱚᱣᱟ ᱵᱷᱟᱨᱚᱛ ᱫᱤᱥᱚᱢ ᱫᱚ ᱵᱷᱟᱨᱚᱛ ᱨᱮᱭᱟᱜ ᱟᱹᱱ ᱥᱚᱝᱵᱤᱫᱷᱟᱱ ᱦᱤᱥᱟᱹᱵ ᱛᱮ ᱵᱟᱝ ᱪᱟᱞᱟᱜ ᱠᱟᱱᱟ? ᱱᱚᱣᱟ ᱠᱚ ᱵᱤᱥᱚᱭ ᱛᱮ ᱟᱵᱚ ᱫᱚ ᱜᱟᱯᱟᱞᱢᱟᱨᱟᱣ ᱡᱟᱹᱨᱩᱲ ᱛᱟᱵᱚᱱᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱧ ᱱᱤᱱᱟᱹᱜ ᱫᱷᱟᱹᱵᱤᱡ ᱜᱤᱧ ᱫᱚᱦᱚᱭᱮᱫ ᱠᱟᱱᱟ᱾ ᱛᱮᱦᱮᱧᱟᱜ ᱜᱟᱯᱟᱞᱢᱟᱨᱟᱣ ᱫᱚ ᱱᱤᱱᱟᱹᱜ ᱫᱷᱟᱹᱵᱤᱡ ᱜᱤᱧ ᱫᱚᱦᱚᱭᱮᱫ ᱠᱟᱱᱟ᱾ ᱟᱨ ᱱᱚᱣᱟ ᱜᱟᱯᱟᱞᱢᱟᱨᱟᱣ ᱵᱤᱥᱚᱭ ᱛᱮ ᱟᱯᱮ ᱠᱚᱢᱮᱱᱴ ᱛᱟᱵᱚᱱ ᱯᱮ, ᱟᱨ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱦᱚᱸ ᱱᱮᱠᱥᱴ ᱫᱟᱨᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱫᱟᱨᱟᱭ ᱵᱷᱤᱰᱤᱭᱳ ᱦᱚᱸ ᱱᱚᱝᱠᱟ ᱜᱮ ᱜᱟᱯᱟᱞᱢᱟᱨᱟᱣ ᱠᱚ ᱱᱤᱭᱮᱛᱮ᱾ ᱢᱟ ᱱᱤᱭᱟᱹ ᱵᱷᱤᱰᱤᱭᱳ ᱨᱮᱫᱚ ᱱᱮᱰᱮ ᱫᱷᱟᱹᱵᱤᱡ ᱜᱮ᱾ ᱥᱟᱱᱟᱢ ᱠᱚ ᱡᱚᱦᱟᱨ᱾